ᱜᱟᱛᱮ ᱠᱚ, ᱛᱮᱦᱮᱧ ᱞᱮ ᱪᱟᱞᱟᱣ ᱞᱮᱱᱟ ᱯᱚᱨᱚᱵᱽ ᱮᱱᱮᱡ ᱧᱮᱞ᱾ ᱚᱱᱟᱛᱮ ᱥᱮᱛᱟᱜ ᱵᱮᱲᱟ ᱵᱮᱨᱮᱫ ᱠᱟᱛᱮᱧ ᱧᱮᱞ ᱮᱫᱟ ᱦᱳᱲᱳ ᱠᱚᱠᱚ ᱛᱤᱠᱤᱭᱮᱫ ᱛᱟᱞᱮᱭᱟ᱾ ᱟᱨ ᱱᱩᱭ ᱵᱟᱹᱵᱩ ᱠᱚᱲᱟᱣᱟᱜ ᱫᱚ ᱱᱤᱛ ᱫᱷᱟᱹᱵᱤᱡ ᱦᱚᱸ ᱟᱹᱣᱨᱤ ᱥᱮᱛᱟᱜᱚᱜ᱾ ᱚᱱᱟᱛᱮ ᱩᱱᱤ ᱵᱟᱝ ᱰᱤᱥᱴᱟᱵ ᱠᱟᱛᱮ ᱡᱟᱦᱟᱸ ᱞᱮᱠᱟ ᱚᱲᱟᱜ ᱨᱮᱧ ᱫᱟᱹᱲ ᱵᱚᱞᱚᱭᱮᱱᱟ᱾ ᱟᱨ ᱜᱟᱛᱮ ᱠᱚ, ᱦᱚᱞᱟ ᱨᱮᱧ ᱞᱚᱦᱚᱫ ᱞᱮᱫᱟ ᱪᱷᱳᱞᱟ, ᱚᱱᱟᱜᱮ ᱟᱫᱚ ᱥᱮᱛᱟᱜ ᱯᱟᱭᱟᱨ ᱨᱮ ᱜᱩᱰᱩ ᱞᱮᱠᱟ ᱚᱲᱟᱜ ᱵᱷᱤᱛᱤᱨ ᱨᱮᱧ ᱡᱚᱢᱟ᱾ ᱚᱱᱟᱜᱮ ᱱᱤᱛᱚᱜ ᱫᱚᱧ ᱡᱚᱢ ᱮᱫᱟ᱾ ᱟᱨ ᱜᱟᱛᱮ ᱠᱚ, ᱵᱟᱲᱟᱭ ᱜᱮᱭᱟ ᱯᱮ ᱪᱷᱳᱞᱟ ᱡᱤᱱᱤᱥ ᱫᱚ ᱪᱮᱫ ᱞᱮᱠᱟ ᱡᱤᱱᱤᱥ ᱠᱟᱱᱟ᱾ ᱚᱱᱟ ᱪᱷᱳᱞᱟ ᱜᱮ ᱡᱚᱢ ᱡᱚᱢ ᱛᱮ ᱱᱤᱛᱚᱜ ᱫᱚ ᱵᱟᱱᱯᱟᱲ ᱥᱮᱫ ᱤᱧ ᱥᱮᱱᱚᱜ ᱠᱟᱱᱟ᱾ ᱪᱮᱫᱟᱜ ᱥᱮ ᱦᱚᱜᱼᱚ ᱱᱚᱣᱟ ᱵᱟᱱ ᱨᱮᱜᱮ ᱟᱞᱮ ᱦᱟᱹᱠᱩ ᱞᱮ ᱥᱟᱵ ᱠᱚᱣᱟ ᱛᱮᱦᱮᱧ᱾ ᱟᱨ ᱵᱟᱱᱯᱟᱲ ᱪᱟᱞᱟᱣ ᱠᱟᱛᱮᱧ ᱟᱸᱡᱚᱢ ᱮᱫᱟ ᱛᱮᱦᱮᱧ ᱫᱚ ᱡᱟᱞ ᱵᱷᱟᱲᱟ ᱵᱟᱠᱚ ᱮᱢ ᱠᱟᱜ ᱞᱮᱛᱮ ᱦᱟᱹᱠᱩ ᱵᱟᱝᱞᱮ ᱥᱟᱵ ᱠᱚᱣᱟ᱾ ᱟᱫᱚ ᱪᱮᱫ, ᱛᱩᱯᱩ ᱯᱷᱟᱨᱪᱟ ᱠᱟᱛᱮ ᱟᱞᱮ ᱞᱮ ᱦᱮᱡ ᱮᱱᱟ ᱯᱚᱨᱚᱵᱽ ᱮᱱᱮᱡ ᱧᱮᱞ, ᱡᱟᱦᱟᱸ ᱫᱚ ᱟᱞᱮ ᱯᱟᱥᱮᱨ ᱟᱹᱛᱩ ᱨᱮᱜᱮ ᱦᱩᱭᱩᱜ ᱠᱟᱱ ᱛᱟᱦᱮᱸᱫ᱾ ᱟᱨ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱠᱚ ᱦᱚᱲ ᱠᱟᱱᱟ᱾ ᱯᱚᱨᱚᱵᱽ ᱮᱱᱮᱡ ᱫᱚᱞ ᱫᱚ ᱵᱮᱥᱤ ᱵᱟᱝ ᱠᱚ ᱦᱮᱡ ᱠᱟᱱ ᱨᱮᱦᱚᱸ, ᱱᱚᱣᱟ ᱯᱚᱨᱚᱵᱽ ᱮᱱᱮᱡ ᱨᱮ ᱨᱟᱹᱥᱠᱟᱹ ᱛᱮᱱ ᱠᱚ ᱦᱚᱲ ᱫᱚ ᱡᱟᱹᱥᱛᱤ ᱜᱮᱠᱚ ᱦᱮᱡ ᱟᱠᱟᱱᱟ᱾ ᱟᱨ ᱤᱧ ᱥᱟᱶᱛᱮ ᱠᱤᱪᱷᱩ ᱰᱷᱮᱢᱱᱟ ᱜᱤᱫᱽᱨᱟᱹ ᱠᱚ ᱦᱮᱡ ᱟᱠᱟᱱᱟ, ᱡᱟᱦᱟᱸ ᱫᱚ ᱠᱩᱲᱤ ᱵᱟᱝ ᱠᱚᱭᱚᱜ ᱠᱟᱛᱮ ᱯᱚᱨᱚᱵᱽ ᱮᱱᱮᱡ ᱜᱮᱠᱚ ᱧᱮᱞ, ᱥᱚᱨᱤ ᱥᱚᱨᱤ, ᱵᱟᱝ ᱢᱟᱱᱮ ᱯᱚᱨᱚᱵᱽ ᱮᱱᱮᱡ ᱵᱟᱝ ᱧᱮᱞ ᱠᱟᱛᱮ ᱠᱩᱲᱤ ᱜᱮᱠᱚ ᱧᱮᱞᱮᱫ ᱠᱚᱣᱟ᱾ ᱟᱨ ᱩᱱᱠᱩᱣᱟᱜ ᱧᱩᱛᱩᱢ ᱫᱚ ᱵᱟᱹᱧ ᱩᱪᱷᱟᱹᱱ ᱛᱟᱠᱚᱣᱟ, ᱵᱟᱝᱠᱷᱟᱱ ᱪᱮᱱᱮᱞ ᱠᱚ ᱵᱮᱱ ᱜᱚᱫ ᱠᱟᱹᱛᱤᱧᱟ᱾ ᱥᱟᱹᱨᱤ ᱜᱮ ᱜᱟᱛᱮ ᱠᱚ, ᱡᱟᱦᱟᱸᱭ ᱡᱟᱦᱟᱸᱭ ᱵᱟᱝ ᱯᱮ ᱦᱮᱡ ᱟᱠᱟᱱᱟ, ᱟᱹᱰᱤ ᱯᱮ ᱢᱤᱥ ᱮᱫᱟ ᱱᱚᱣᱟ ᱡᱟᱭᱜᱟ᱾ ᱵᱟᱝ ᱢᱟᱱᱮ ᱢᱤᱫᱴᱟᱝ ᱠᱚᱬ ᱨᱮ ᱦᱩᱭᱩᱜ ᱠᱟᱱᱟ ᱯᱚᱨᱚᱵᱽ ᱮᱱᱮᱡ ᱫᱚ᱾ ᱡᱟᱦᱟᱸᱭ ᱡᱟᱦᱟᱸᱭ ᱵᱟᱝ ᱯᱮ ᱦᱮᱡ ᱟᱠᱟᱱᱟ, ᱟᱹᱰᱤ ᱯᱮ ᱵᱷᱟᱜᱮ ᱠᱮᱫᱟ, ᱪᱮᱫᱟᱜ ᱥᱮ ᱦᱚᱲ ᱜᱮ ᱵᱟᱹᱱᱩᱜ ᱟᱠᱟᱫ ᱠᱚᱣᱟ ᱱᱚᱰᱮ ᱫᱚ᱾ ᱡᱚᱦᱟᱨ ᱜᱮ ᱜᱟᱛᱮ ᱠᱚ᱾